ᱱᱤᱨᱵᱟᱪᱚᱱ ᱢᱚᱱᱰᱚᱞᱤ ᱨᱮ ᱱᱟᱣᱟ ᱯᱞᱟᱱᱴ᱾ ᱦᱚᱲ ᱡᱳᱨᱫᱟᱨ ᱠᱚ ᱵᱤᱨᱳᱫᱷ ᱠᱮᱜᱼᱟ ᱟᱨ ᱱᱚᱣᱟ ᱪᱮᱛᱟᱵᱚᱱᱤ ᱠᱚ ᱮᱢᱟᱫᱮᱭᱟ ᱫᱚ ᱠᱳᱢᱯᱟᱱᱤ᱾ ᱫᱚᱥᱟᱨ ᱫᱷᱟᱣ ᱡᱩᱫᱤ ᱠᱳᱢᱯᱟᱱᱤ ᱱᱚᱰᱮ ᱜᱨᱟᱢ ᱥᱚᱵᱷᱟ ᱞᱟᱹᱜᱤᱫ ᱮ ᱠᱩᱨᱩᱢᱩᱴᱩᱭᱟ, ᱪᱮᱥᱴᱟᱭᱟᱭ, ᱢᱮᱱᱠᱷᱟᱱ ᱵᱮᱥ ᱵᱟᱝ ᱦᱩᱭᱩᱜᱼᱟ, ᱟᱹᱰᱤ ᱵᱟᱹᱲᱤᱡ ᱦᱩᱭᱩᱜᱼᱟ᱾ ᱢᱮᱱᱫᱚ ᱢᱳᱦᱚᱱ ᱢᱟᱹᱡᱷᱤᱭᱟᱜ ᱱᱤᱨᱵᱟᱪᱚᱱ ᱢᱚᱱᱰᱚᱞᱤ ᱠᱮᱣᱚᱱᱡᱷᱚᱨ ᱥᱚᱫᱚᱨ ᱵᱞᱚᱠ ᱨᱮᱱᱟᱝ ᱴᱤᱠᱚᱨᱯᱚᱲᱟ ᱟᱹᱛᱩ ᱟᱨ ᱠᱟᱫᱚᱜᱚᱲ ᱟᱹᱛᱩ ᱨᱮ ᱮᱥᱟᱨ ᱢᱤᱱᱤᱢᱮᱴ ᱯᱨᱟᱭᱵᱷᱮᱴ ᱞᱤᱢᱤᱴᱮᱰ ᱠᱳᱢᱯᱟᱱᱤ ᱢᱤᱫᱴᱟᱝ 14.3 ᱠᱟᱯᱟᱥᱤᱴᱤ ᱨᱮᱱᱟᱝ ᱞᱟᱵᱷ ᱯᱚᱦᱟ, ᱢᱮᱱᱫᱚ ᱵᱮᱱᱤᱯᱷᱤᱠᱮᱥᱚᱱ ᱯᱞᱟᱱᱴ ᱮ ᱵᱮᱱᱟᱣᱟ ᱢᱮᱱᱛᱮ ᱢᱤᱫᱴᱟᱝ ᱡᱳᱡᱚᱱᱟᱭ ᱪᱟᱹᱞᱩ ᱞᱮᱜᱼᱟ᱾ ᱟᱨ ᱚᱱᱟ ᱞᱟᱹᱜᱤᱫ ᱜᱮ ᱦᱚᱞᱟ ᱟᱡᱟᱜ ᱜᱨᱟᱢ ᱥᱚᱵᱷᱟ ᱛᱟᱦᱮᱸ ᱠᱟᱱᱟ ᱴᱤᱠᱚᱨᱯᱚᱲᱟ ᱨᱮᱱᱟᱝ ᱯᱷᱩᱴᱵᱚᱞ ᱯᱩᱲᱤᱭᱟᱹ ᱨᱮ᱾ ᱢᱮᱱᱫᱚ ᱚᱱᱟ ᱜᱨᱟᱢ ᱥᱚᱵᱷᱟ ᱨᱮᱜᱮ ᱦᱚᱲ ᱡᱳᱨᱫᱟᱨ ᱠᱚ ᱵᱤᱨᱳᱫᱷ ᱠᱮᱜᱼᱟ᱾ ᱠᱳᱢᱯᱟᱱᱤᱭᱟᱜ ᱡᱟᱦᱟᱸ ᱮᱥᱟᱨ ᱠᱳᱢᱯᱟᱱᱤ ᱡᱟᱦᱟᱸ ᱴᱮᱱᱴ ᱮ ᱢᱟᱨᱟᱣ ᱞᱮᱜᱼᱟ, ᱚᱱᱟ ᱴᱮᱱᱴ ᱵᱷᱤᱛᱤᱨ ᱨᱮ ᱪᱮᱭᱟᱨ ᱨᱮ ᱦᱚᱲ ᱵᱟᱝ ᱠᱚ ᱫᱩᱲᱩᱵ ᱞᱮᱱᱟ ᱟᱨ ᱵᱟᱦᱨᱮ ᱠᱷᱚᱱ ᱜᱮ ᱡᱳᱨᱫᱟᱨ ᱵᱤᱨᱳᱫᱷ ᱥᱟᱶᱛᱮ ᱮᱥᱟᱨ ᱠᱳᱢᱯᱟᱱᱤ ᱜᱳ ᱵᱮᱠ ᱨᱮᱱᱟᱝ ᱱᱟᱨᱟ ᱠᱚ ᱮᱢ ᱞᱮᱜᱼᱟ᱾ ଆମେ ଛାଡ଼ିବୁନି। Essar go back! Essar go back! Essar go back! ଆମେ ଛାଡ଼ିବୁନି। ଆମେ ଛାଡ଼ିବୁନି। Essar go back! Essar go back! ବସ, ଠିଆ ହେଲେ କିଛି। ᱡᱟᱦᱟᱸ ᱞᱮᱠᱟ ᱱᱚᱰᱮ ᱠᱮᱣᱡᱷᱚᱨ ᱨᱤᱱ ᱢᱳᱦᱚᱱ ᱢᱟᱹᱡᱷᱤ, ᱥᱚᱫᱚᱨ ᱵᱤᱫᱷᱟᱭᱚᱠ ᱢᱳᱦᱚᱱ ᱢᱟᱹᱡᱷᱤ ᱡᱟᱦᱟᱸ ᱞᱮᱠᱟ ᱢᱩᱠᱷᱭᱚᱢᱚᱱᱛᱨᱤ ᱵᱮᱱᱟᱣ ᱟᱠᱟᱱᱟᱭ, ᱚᱱᱠᱟ ᱜᱮ ᱱᱚᱣᱟ ᱥᱚᱫᱚᱨ ᱨᱮᱜᱮ ᱟᱡᱟᱜ ᱱᱤᱨᱵᱟᱪᱚᱱ ᱢᱚᱱᱰᱚᱞᱤ ᱨᱮᱜᱮ ᱵᱟᱨᱭᱟ ᱯᱮᱭᱟ ᱯᱞᱟᱱᱴ ᱵᱮᱱᱟᱣ ᱨᱮᱱᱟᱝ ᱯᱨᱚᱥᱛᱟᱵ ᱢᱮᱱᱟᱜ ᱟᱠᱟᱫᱼᱟ᱾ ᱢᱮᱱᱫᱚ ᱢᱳᱦᱚᱱ ᱢᱟᱹᱡᱷᱤ ᱢᱩᱠᱷᱭᱚᱢᱚᱱᱛᱨᱤ ᱵᱮᱱᱟᱣ ᱠᱟᱱᱟᱭ ᱟᱨ ᱟᱡᱟᱜ ᱱᱤᱨᱵᱟᱪᱚᱱ ᱢᱚᱱᱰᱚᱞᱤ ᱨᱮ ᱯᱮᱭᱟ ᱯᱩᱱᱭᱟᱹ ᱯᱞᱟᱱᱴ ᱵᱮᱱᱟᱣ ᱠᱟᱱᱟ᱾ ᱱᱚᱰᱮ ᱠᱩᱠᱞᱤ ᱨᱟᱠᱟᱵᱟ, ᱱᱩᱠᱩ ᱦᱚᱲ ᱡᱟᱦᱟᱸ ᱛᱮᱦᱮᱧ ᱠᱚ ᱢᱮᱱᱮᱜᱼᱟ, ᱩᱱᱠᱩ ᱠᱚ ᱢᱮᱱᱮᱜᱼᱟ ᱫᱚ ᱱᱚᱰᱮ ᱯᱞᱟᱱᱴ ᱵᱮᱱᱟᱣ ᱟᱠᱟᱱ ᱠᱷᱟᱱ ᱯᱚᱨᱤᱵᱮᱥ ᱫᱷᱚᱝᱥᱚᱜᱼᱟ, ᱯᱚᱨᱤᱵᱮᱥ ᱫᱷᱚᱝᱥᱚᱜᱼᱟ, ᱡᱟᱦᱟᱸ ᱟᱞᱮ ᱡᱷᱟᱨᱱᱟ ᱫᱟᱜ ᱞᱮ ᱧᱩᱭᱮᱫ ᱛᱟᱦᱮᱱ, ᱚᱱᱟ ᱡᱷᱟᱨᱱᱟ ᱫᱟᱜ ᱵᱟᱞᱮ ᱧᱩ ᱫᱟᱲᱮᱭᱟᱜᱼᱟ᱾ ᱡᱟᱦᱟᱸ ᱨᱮ ᱟᱞᱮᱭᱟᱜ ᱪᱟᱥ ᱦᱩᱭᱩᱜ ᱠᱟᱱ ᱛᱟᱦᱮᱱ, ᱚᱸᱰᱮ ᱪᱟᱥ ᱵᱟᱭ ᱦᱩᱭᱩᱜᱼᱟ, ᱯᱚᱨᱤᱵᱮᱥ ᱫᱷᱚᱝᱥᱚ ᱩᱛᱟᱹᱨᱚᱜᱼᱟ, ᱱᱚᱣᱟ ᱠᱚ ᱢᱮᱱᱮᱜᱼᱟ᱾ ᱪᱮᱫ ᱱᱚᱰᱮ ᱠᱩᱠᱞᱤ ᱨᱟᱠᱟᱵᱟ, ᱪᱮᱫ ᱢᱳᱦᱚᱱ ᱢᱟᱹᱡᱷᱤ ᱵᱷᱳᱴ ᱮᱢ ᱠᱟᱛᱮᱫ, ᱢᱳᱦᱚᱱ ᱢᱟᱹᱡᱷᱤ ᱢᱩᱠᱷᱭᱚᱢᱚᱱᱛᱨᱤ ᱠᱟᱛᱮᱫ ᱱᱩᱠᱩ ᱵᱷᱩᱞ ᱵᱟᱝ ᱠᱚ ᱵᱷᱩᱞ ᱠᱮᱜᱼᱟ ᱛᱚ? ᱢᱮᱱᱠᱷᱟᱱ ᱱᱚᱣᱟ ᱯᱞᱟᱱᱴ ᱞᱮᱠᱟᱜᱮ ᱟᱨᱦᱚᱸ ᱡᱷᱩᱢᱯᱨᱟ ᱵᱞᱚᱠ ᱢᱮᱱᱫᱚ ᱢᱳᱦᱚᱱ ᱢᱟᱹᱡᱷᱤ ᱟᱹᱛᱩ ᱥᱩᱨ ᱨᱮᱦᱚᱸ ᱢᱤᱫᱴᱟᱝ ᱱᱚᱝᱠᱟᱱ ᱯᱞᱟᱱᱴ ᱦᱩᱭᱩᱜ ᱞᱟᱹᱜᱤᱫᱚᱜ, ᱡᱟᱦᱟᱸ ᱯᱨᱚᱥᱛᱟᱵ ᱢᱮᱱᱟᱜ ᱟᱠᱟᱫ, ᱥᱚᱨᱵᱷᱮ ᱟᱠᱟᱫ ᱠᱚ ᱵᱷᱤᱛᱤᱨ ᱵᱷᱤᱛᱤᱨ ᱛᱮ᱾ ᱚᱱᱟ ᱞᱟᱹᱜᱤᱫ ᱦᱚᱸ ᱛᱤᱥ ᱪᱚ ᱱᱟᱦᱟᱜ ᱠᱚ ᱜᱨᱟᱢ ᱥᱚᱵᱷᱟᱭᱟ᱾ ᱢᱮᱱᱫᱚ ᱡᱟᱦᱟᱸ ᱞᱮᱠᱟ ᱢᱳᱦᱚᱱ ᱢᱟᱹᱡᱷᱤ ᱢᱩᱠᱷᱭᱚᱢᱚᱱᱛᱨᱤ ᱠᱟᱱᱟᱭ, ᱚᱱᱠᱟ ᱜᱮ ᱱᱚᱰᱮ ᱠᱳᱢᱯᱟᱱᱤ ᱠᱚᱣᱟᱜ ᱟᱰᱰᱟ ᱵᱮᱱᱟᱜ ᱠᱟᱱᱟ, ᱱᱚᱰᱮ ᱯᱞᱟᱱᱴ ᱵᱮᱱᱟᱜ ᱠᱟᱱᱟ᱾ ᱟᱯᱮ ᱢᱤᱫᱴᱟᱝ ᱮᱠᱡᱟᱢᱯᱚᱞ ᱤᱧ ᱮᱢᱟ ᱯᱮᱭᱟ᱾ ᱡᱟᱡᱽᱯᱩᱨ ᱨᱮᱱᱟᱝ ᱠᱚᱞᱤᱝᱜᱚᱱᱚᱜᱚᱨ ᱮᱨᱤᱭᱟ, ᱢᱮᱱᱫᱚ ᱰᱩᱵᱨᱤ ᱮᱨᱤᱭᱟ, ᱡᱟᱦᱟᱸ ᱨᱮ ᱜᱚᱞᱤᱠᱟᱸᱰ ᱦᱩᱭ ᱞᱮᱱᱟ ᱟᱨ 12-13 ᱡᱚᱱ ᱠᱚ ᱥᱚᱦᱤᱫ ᱞᱮᱱᱟ, ᱚᱱᱟ ᱮᱨᱤᱭᱟ ᱥᱮᱱᱚᱜ ᱯᱮ, ᱚᱱᱟ ᱮᱨᱤᱭᱟ ᱨᱮ ᱮᱠᱷᱮᱱ ᱯᱞᱟᱱᱴ ᱢᱮᱱᱟᱜ ᱟᱠᱟᱫ, ᱟᱹᱰᱤᱜᱟᱱ ᱯᱞᱟᱱᱴ ᱢᱮᱱᱟᱜ ᱟᱠᱟᱫ᱾ ᱮᱥᱤᱭᱟ ᱨᱮᱱᱟᱝ ᱥᱮᱱᱴᱨᱟᱞ ᱡᱟᱭᱜᱟ ᱠᱟᱱᱟ ᱢᱮᱱᱛᱮ ᱦᱚᱸᱠᱚ ᱞᱟᱹᱭᱮᱜᱼᱟ ᱯᱞᱟᱱᱴ ᱨᱮᱱᱟᱝ᱾ ᱚᱸᱰᱮ ᱥᱮᱱ ᱠᱟᱛᱮᱫ ᱧᱮᱞ ᱟᱹᱜᱩᱭ ᱢᱟ ᱚᱠᱟ ᱞᱮᱠᱟ ᱚᱸᱰᱮᱱᱟᱜ ᱯᱚᱨᱤᱵᱮᱥ ᱢᱮᱱᱟᱜ ᱟᱠᱟᱫ᱾ ᱱᱟ ᱥᱟᱦᱮᱫ ᱵᱮᱥ ᱛᱮᱢ ᱫᱟᱲᱮᱭᱟᱜᱼᱟ, ᱱᱟ ᱵᱮᱥ ᱛᱮ ᱚᱸᱰᱮᱢ ᱛᱟᱦᱮᱸ ᱫᱟᱲᱮᱭᱟᱜᱼᱟ, ᱡᱤᱵᱚᱱ ᱡᱟᱯᱚᱱ ᱫᱟᱲᱮᱭᱟᱜᱼᱟ᱾ ᱟᱹᱰᱤᱜᱟᱱ ᱦᱚᱲ ᱢᱟᱨᱟᱝ ᱢᱟᱨᱟᱝ ᱟᱡᱟᱨ ᱵᱮᱢᱟᱨ ᱨᱮ ᱧᱩᱨ ᱠᱟᱛᱮᱫ ᱠᱚ ᱜᱩᱡᱩᱜ ᱠᱟᱱᱟ, ᱫᱤᱱ ᱜᱮ ᱠᱷᱚᱵᱚᱨ ᱱᱚᱣᱟ ᱦᱤᱡᱩᱜ ᱠᱟᱱᱟ᱾ ᱢᱮᱱᱫᱚ ᱯᱚᱨᱤᱵᱮᱥ ᱢᱤᱫ ᱯᱨᱚᱠᱟᱨ ᱯᱩᱨᱟᱹ ᱫᱷᱚᱝᱥᱚ ᱟᱠᱟᱫ ᱠᱚ ᱚᱸᱰᱮᱱᱟᱜ᱾ ᱟᱨ ᱱᱚᱰᱮ ᱦᱚᱸ ᱱᱚᱣᱟ ᱟᱥᱚᱝᱠᱟ ᱵᱩᱡᱷᱟᱹᱜ ᱠᱟᱱᱟ ᱫᱚ, ᱡᱩᱫᱤ ᱵᱟᱨᱭᱟ ᱯᱮᱭᱟ ᱯᱩᱱᱭᱟᱹ ᱯᱞᱟᱱᱴ ᱵᱮᱱᱟᱣᱮᱜᱼᱟ, ᱢᱮᱱᱠᱷᱟᱱ ᱠᱮᱣᱡᱷᱚᱨ ᱨᱮᱱᱟᱜ ᱥᱟᱨᱮᱡ ᱟᱠᱟᱱ ᱯᱚᱨᱤᱵᱮᱥ ᱦᱚᱸ ᱫᱷᱚᱝᱥᱚ ᱪᱟᱵᱟ ᱩᱛᱟᱹᱨᱚᱜᱼᱟ᱾ ᱛᱤᱱᱟᱹᱜ ᱫᱤᱱ ᱢᱟᱲᱟᱝ ᱨᱮ ᱟᱯᱮ ᱯᱮ ᱧᱮᱞ ᱞᱮᱜᱼᱟ, ᱢᱳᱦᱚᱱ ᱢᱟᱹᱡᱷᱤᱭᱟᱜ ᱟᱹᱛᱩ ᱥᱩᱨ ᱨᱮ ᱠᱷᱟᱫᱟᱱ ᱠᱩᱢᱵᱽᱲᱩ ᱢᱮᱱᱛᱮ ᱢᱤᱫᱴᱟᱝ ᱵᱷᱤᱰᱤᱭᱳᱧ ᱟᱯᱞᱳᱰ ᱞᱮᱜᱼᱟ᱾ ᱢᱮᱱᱫᱚ OMC ᱚᱱᱟ ᱚᱸᱰᱮ ᱦᱚᱲ ᱠᱚ ᱵᱟᱝ ᱠᱩᱞᱤ ᱠᱟᱛᱮ ᱮ ᱥᱚᱨᱵᱷᱮᱭᱮᱫ ᱛᱟᱦᱮᱸ ᱫᱚ᱾ ᱢᱮᱱᱠᱷᱟᱱ ᱱᱚᱰᱮ ᱱᱚᱣᱟ ᱜᱮ ᱵᱩᱡᱷᱟᱹᱜ ᱠᱟᱱᱟ ᱫᱚ, ᱢᱳᱦᱚᱱ ᱢᱟᱹᱡᱷᱤ ᱡᱟᱦᱟᱸ ᱞᱮᱠᱟ ᱢᱩᱠᱷᱭᱚᱢᱚᱱᱛᱨᱤ ᱵᱮᱱᱟᱣ ᱟᱠᱟᱱᱟᱭ, ᱚᱱᱠᱟ ᱜᱮ ᱱᱚᱰᱮ ᱠᱳᱢᱯᱟᱱᱤ ᱠᱚᱣᱟᱜ ᱟᱰᱟ ᱪᱮ ᱠᱳᱢᱯᱟᱱᱤ ᱠᱚᱣᱟᱜ ᱡᱟᱸᱜᱟ ᱱᱚᱰᱮ ᱞᱟᱦᱟ ᱦᱤᱡᱩᱜ ᱠᱟᱱᱟ᱾ ᱛᱤᱱᱟᱹᱜ ᱜᱟᱱ ᱦᱚᱲ ᱱᱚᱣᱟ ᱦᱚᱸᱠᱚ ᱢᱮᱱᱟ ᱫᱚ, ᱱᱚᱰᱮ ᱯᱞᱟᱱᱴ ᱵᱮᱱᱟᱣ ᱮᱱᱠᱷᱟᱱ ᱱᱚᱠᱨᱤ ᱧᱟᱢᱚᱜᱼᱟ, ᱠᱟᱹᱢᱤ ᱧᱟᱢᱚᱜᱼᱟ, ᱨᱳᱡᱽᱜᱟᱨ ᱧᱟᱢᱚᱜᱼᱟ᱾ ᱢᱮᱱᱠᱷᱟᱱ ᱩᱱᱠᱩ ᱠᱚᱣᱟᱜ ᱵᱟᱲᱟᱭ ᱞᱟᱹᱜᱤᱫ ᱱᱚᱣᱟᱧ ᱞᱟᱹᱭᱟ, ᱠᱮᱣᱡᱷᱚᱨ ᱨᱮ ᱢᱮᱱᱫᱚ 45ᱴᱤ ᱠᱷᱚᱱ ᱵᱤᱥᱛᱤ ᱢᱟᱭᱱᱤᱝ ᱪᱟᱹᱞᱩᱜ ᱠᱟᱱᱟ᱾ ᱢᱮᱱᱠᱷᱟᱱ 45ᱴᱤ ᱢᱟᱭᱱᱤᱝ ᱱᱤᱛᱚᱝ ᱪᱟᱹᱞᱩᱜ ᱠᱟᱱᱟ, ᱢᱟᱲᱟᱝ ᱪᱟᱹᱞᱩᱜ ᱠᱟᱱ ᱛᱟᱦᱮᱸᱫ 100 ᱠᱷᱚᱱ ᱪᱮᱛᱟᱱ, ᱩᱱᱟᱹᱝ ᱢᱟᱭᱱᱤᱝ ᱪᱟᱹᱞᱩᱜ ᱠᱟᱱ ᱛᱟᱦᱮᱸᱫ᱾ ᱟᱨ ᱱᱚᱣᱟ ᱰᱟᱴᱟ ᱡᱮᱛᱮ ᱟᱠᱚᱣᱟᱜ ᱣᱮᱵᱥᱟᱭᱤᱴ ᱨᱮᱜᱮ ᱢᱮᱱᱟᱜ ᱟᱠᱟᱫᱼᱟ᱾ ᱥᱴᱤᱞ ᱮᱱᱰ ᱢᱟᱭᱱᱤᱝ ᱰᱤᱯᱟᱨᱴᱢᱮᱱᱴᱟᱜ ᱣᱮᱵᱥᱟᱭᱤᱴ ᱨᱮᱜᱮ ᱱᱚᱣᱟ ᱰᱟᱴᱟ ᱢᱮᱱᱟᱜᱼᱟ, ᱛᱤᱱᱟᱹᱜ ᱴᱤ ᱢᱟᱭᱱᱤᱝ ᱪᱟᱹᱞᱩᱜ ᱠᱟᱱᱟ ᱢᱮᱱᱛᱮ᱾ ᱢᱮᱱᱠᱷᱟᱱ ᱱᱩᱱᱟᱹᱝ ᱢᱟᱭᱱᱤᱝ ᱪᱟᱹᱞᱩᱜ ᱠᱟᱱ ᱨᱮᱦᱚᱸ ᱩᱠᱩᱨ ᱞᱟᱦᱟᱱᱛᱤ ᱵᱟᱭ ᱧᱮᱞᱚᱜ ᱠᱟᱱᱟ? ᱦᱟᱡᱟᱨ ᱦᱟᱡᱟᱨ ᱠᱳᱴᱤ, ᱢᱮᱱᱫᱚ ᱞᱟᱠᱷ ᱞᱟᱠᱷ ᱠᱳᱴᱤ ᱴᱟᱠᱟ ᱨᱮᱱᱟᱜ ᱥᱚᱢᱯᱚᱛᱤ ᱱᱚᱰᱮ ᱠᱷᱚᱱ ᱠᱚ ᱤᱫᱤ ᱠᱮᱫ ᱨᱮᱦᱚᱸ, ᱱᱚᱰᱮ ᱚᱰᱚᱠᱚᱜ ᱠᱟᱱᱟ, ᱮᱱ ᱨᱮᱦᱚᱸ ᱱᱚᱰᱮᱱᱟᱜ ᱞᱟᱦᱟᱱᱛᱤ ᱵᱟᱭ ᱧᱮᱞᱚᱜ ᱠᱟᱱᱟ᱾ DMF fund ᱨᱮ 10,000 ᱠᱳᱴᱤ ᱠᱷᱚᱱ ᱵᱤᱥᱛᱤ ᱜᱮ ᱥᱟᱨᱟ ᱜᱷᱟᱹᱲᱤᱡ ᱯᱩᱭᱥᱟᱹ ᱛᱟᱦᱮᱱ ᱠᱟᱱᱟ᱾ ᱮᱱᱛᱮ ᱨᱮᱦᱚᱸ ᱩᱠᱩᱨ ᱞᱟᱦᱟᱱᱛᱤ ᱵᱟᱭ ᱧᱮᱞᱚᱜ ᱠᱟᱱᱟ? ᱛᱮᱦᱮᱧ ᱦᱚᱸ ᱡᱩᱫᱤ ᱢᱳᱦᱚᱱ ᱢᱟᱹᱡᱷᱤᱭᱟᱜ ᱡᱷᱩᱢᱯᱨᱟ ᱦᱟᱴ ᱵᱚ ᱧᱮᱞᱟ, ᱥᱟᱦᱟᱱ ᱥᱟᱠᱟᱢ ᱟᱹᱠᱷᱨᱤᱧ ᱠᱟᱛᱮ ᱦᱚᱲ ᱠᱚ ᱟᱹᱥᱩᱞᱚᱜ ᱠᱟᱱᱟ᱾ ᱞᱟᱦᱟᱱᱛᱤ ᱚᱠᱟ ᱞᱮᱠᱟᱨᱮ ᱵᱟᱭ ᱦᱩᱭ ᱫᱟᱲᱮᱭᱟᱜ ᱠᱟᱱᱟ? ᱟᱨ ᱱᱚᱰᱮ ᱵᱚ ᱢᱮᱱ ᱫᱟᱲᱮᱭᱟᱜᱼᱟ, ᱛᱚ ᱱᱚᱣᱟ ᱯᱮᱭᱟ ᱯᱩᱱᱭᱟᱹ ᱯᱞᱟᱱᱴ ᱵᱮᱱᱟᱣ ᱮᱱᱠᱷᱟᱱ ᱚᱠᱟ ᱞᱮᱠᱟᱨᱮ ᱱᱚᱰᱮ ᱱᱚᱠᱨᱤ ᱠᱚ ᱧᱟᱢᱟ ᱟᱨ ᱠᱚ ᱞᱟᱦᱟᱱᱛᱤᱜᱼᱟ? ᱢᱮᱱᱫᱚ ᱠᱳᱴᱤ ᱠᱳᱴᱤ ᱴᱟᱠᱟ ᱨᱮᱱᱟᱝ ᱥᱚᱢᱯᱚᱛᱤ ᱱᱚᱰᱮ ᱠᱷᱚᱱ ᱠᱚ ᱵᱮᱱᱟᱣ ᱠᱮᱜᱼᱟ, ᱦᱚᱲᱚᱯ ᱠᱮᱜᱼᱟ ᱠᱚ, ᱢᱮᱱᱠᱷᱟᱱ ᱱᱚᱰᱮ ᱠᱚ ᱠᱮᱣᱡᱷᱚᱨ ᱠᱚ ᱚᱵᱚᱦᱮᱲᱟ ᱟᱠᱟᱫᱼᱟ᱾ ᱟᱨᱦᱚᱸ ᱱᱤᱛᱚᱝ ᱩᱱᱟᱹᱜ ᱥᱟᱺᱜᱤᱧ ᱢᱟᱞ ᱴᱨᱟᱱᱥᱯᱳᱨᱴᱤᱝ ᱨᱮ ᱠᱷᱟᱨᱪᱟ ᱦᱩᱭᱩᱜ ᱠᱟᱱᱟ ᱢᱮᱱᱛᱮ ᱱᱚᱣᱟ ᱥᱩᱨ ᱨᱮᱜᱮ ᱯᱞᱟᱱᱴ ᱠᱚ ᱵᱮᱱᱟᱣᱮᱜᱼᱟ ᱟᱨ ᱮᱠᱷᱮᱱ ᱢᱮᱬᱦᱮᱫ ᱛᱮᱫ ᱠᱚ ᱤᱫᱤᱭᱟ᱾ ᱜᱟᱹᱰᱤ ᱦᱚᱸ ᱵᱟᱭ ᱵᱮᱱᱟᱣᱟ ᱪᱮ ᱢᱚᱴᱚᱨ ᱦᱚᱸ ᱵᱟᱭ ᱵᱮᱱᱟᱣᱟ ᱱᱚᱰᱮ ᱫᱚ᱾ ᱮᱠᱷᱮᱱ ᱢᱮᱬᱦᱮᱫ ᱛᱮᱫ, ᱡᱟᱦᱟᱸ ᱟᱭᱨᱚᱱ ᱢᱮᱱᱟᱜᱼᱟ, ᱫᱷᱤᱨᱤ ᱜᱩᱸᱰᱟᱹ ᱢᱮᱱᱟᱜᱼᱟ, ᱚᱱᱟ ᱫᱷᱤᱨᱤ ᱜᱩᱸᱰᱟᱹ ᱠᱷᱚᱱ ᱢᱮᱬᱦᱮᱫ ᱠᱚ ᱵᱮᱱᱟᱣᱟ ᱟᱨ ᱚᱱᱟ ᱢᱮᱬᱦᱮᱫ ᱛᱮᱫ ᱠᱚ ᱤᱫᱤᱭᱟ᱾ ᱱᱚᱣᱟ ᱪᱟᱹᱞᱩ ᱟᱠᱟᱱᱟ ᱱᱚᱰᱮ᱾ ᱱᱚᱝᱠᱟ ᱨᱮ ᱠᱩᱠᱞᱤ ᱨᱟᱠᱟᱵᱟ, ᱢᱤᱫᱴᱟᱝ BJD ᱥᱚᱨᱠᱟᱨᱮ ᱛᱟᱦᱮᱸ ᱠᱟᱱᱟ, BJD ᱥᱚᱨᱠᱟᱨ ᱯᱨᱚᱛᱤ ᱦᱚᱲᱟᱜ ᱚᱥᱚᱱᱛᱩᱥᱴᱚ ᱛᱟᱦᱮᱸ ᱠᱟᱱᱟ, ᱨᱟᱹᱜᱤ ᱟᱹᱲᱤᱥ ᱛᱟᱦᱮᱸ ᱠᱟᱱᱟ, ᱱᱩᱱᱟᱹᱜ ᱫᱤᱱ ᱥᱟᱥᱚᱱ ᱠᱮᱜᱼᱟᱭ, ᱮᱱᱛᱮ ᱨᱮᱦᱚᱸ ᱞᱟᱦᱟᱱᱛᱤ ᱵᱟᱹᱱᱩᱜᱼᱟ᱾ ᱢᱮᱱᱠᱷᱟᱱ ᱱᱤᱛᱚᱝ BJP ᱥᱚᱨᱠᱟᱨ ᱠᱚ ᱟᱹᱜᱩ ᱠᱮᱫᱮᱭᱟ ᱟᱨ ᱱᱚᱰᱮᱱᱤᱡ ᱢᱤᱫᱴᱟᱝ ᱢᱩᱠᱷᱭᱚᱢᱚᱱᱛᱨᱤ ᱵᱮᱱᱟᱣ ᱮᱱᱟᱭ᱾ ᱱᱚᱰᱮᱱᱤᱡ ᱢᱩᱠᱷᱭᱚᱢᱚᱱᱛᱨᱤ ᱵᱮᱱᱟᱣᱮᱱ ᱛᱟᱭᱚᱢ ᱢᱟ ᱠᱳᱢᱯᱟᱱᱤ ᱠᱚᱣᱟᱜ ᱟᱨᱦᱚᱸ ᱱᱚᱰᱮ ᱟᱰᱟ ᱰᱷᱮᱨᱚᱜ ᱠᱟᱱᱟ᱾ ᱢᱮᱱᱠᱷᱟᱱ ᱦᱚᱞᱟᱱᱟᱜ ᱡᱟᱦᱟᱸ ᱜᱨᱟᱢ ᱥᱚᱵᱷᱟ, ᱚᱱᱟ ᱡᱳᱨᱫᱟᱨ ᱥᱟᱺᱦᱤᱡ ᱠᱚ ᱵᱤᱨᱳᱫᱷ ᱟᱠᱟᱫᱼᱟ ᱟᱨ ᱴᱷᱟᱹᱣᱠᱟᱹ ᱴᱷᱟᱹᱣᱠᱟᱹ ᱱᱚᱣᱟ ᱠᱚ ᱞᱟᱹᱭ ᱟᱠᱟᱫ ᱫᱚ, ᱫᱚᱥᱟᱨ ᱫᱷᱟᱣ ᱡᱩᱫᱤ ᱠᱳᱢᱯᱟᱱᱤ ᱱᱚᱰᱮ ᱜᱨᱟᱢ ᱥᱚᱵᱷᱟ ᱞᱟᱹᱜᱤᱫ ᱮ ᱨᱤᱠᱟᱹᱭᱟ, ᱢᱮᱱᱠᱷᱟᱱ ᱵᱷᱟᱹᱜᱤ ᱵᱟᱭ ᱦᱩᱭᱩᱜᱼᱟ᱾ ᱚᱱᱟ ᱦᱚᱲᱟᱜ ᱨᱟᱹᱜᱤ ᱟᱹᱲᱤᱥ ᱧᱮᱞᱛᱮ ᱩᱱᱟᱹᱜ ᱜᱟᱱ ᱯᱩᱞᱤᱥ ᱚᱸᱰᱮ ᱦᱚᱦᱚᱣᱟᱫ ᱠᱚᱣᱟᱭ ᱠᱳᱢᱯᱟᱱᱤ᱾ ᱵᱟᱨ ᱯᱮ ᱜᱟᱹᱰᱤ ᱜᱟᱱ ᱯᱩᱞᱤᱥ ᱦᱮᱡ ᱠᱟᱛᱮ ᱚᱸᱰᱮ ᱠᱚ ᱛᱤᱸᱜᱩᱭᱮᱱᱟ ᱢᱤᱫᱴᱟᱝ ᱦᱚᱲ ᱵᱷᱤᱛᱤᱨ ᱨᱮ ᱵᱚᱛᱚᱨ ᱠᱨᱤᱭᱮᱴ ᱞᱟᱹᱜᱤᱫ᱾ ᱧᱮᱞᱮ ᱯᱮ, ᱠᱳᱢᱯᱟᱱᱤ ᱥᱟᱞᱟᱜ ᱯᱩᱞᱤᱥ ᱮ ᱛᱤᱸᱜᱩ ᱟᱠᱟᱱᱟ᱾ ᱢᱮᱱᱠᱷᱟᱱ ᱚᱱᱟ ᱠᱚ ᱵᱟᱝ ᱵᱚᱛᱚᱨ ᱠᱟᱛᱮ ᱦᱚᱲ ᱠᱚ ᱵᱤᱨᱳᱫᱷ ᱞᱮᱫ ᱜᱮᱭᱟ ᱟᱨ ᱠᱳᱢᱯᱟᱱᱤᱭᱟᱜ ᱜᱨᱟᱢ ᱥᱚᱵᱷᱟ ᱨᱮᱜᱮ ᱦᱚᱲ ᱵᱟᱝ ᱠᱚ ᱫᱩᱲᱩᱵ ᱞᱮᱱᱟ᱾ ᱚᱸᱰᱮ ᱠᱷᱚᱱ ᱜᱮ ᱠᱳᱢᱯᱟᱱᱤ ᱜᱳ ᱵᱮᱠ ᱱᱟᱨᱟ ᱠᱚ ᱞᱟᱜᱟᱣ ᱞᱮᱫᱼᱟ᱾ ᱱᱚᱣᱟ ᱠᱷᱚᱵᱚᱨ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮ ᱡᱚᱨᱩᱨ ᱮᱢᱚᱜ ᱯᱮ᱾